ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱡᱷᱟᱲᱜᱨᱟᱢ ᱡᱮᱞᱟ ᱠᱷᱚᱱ ᱥᱟᱱᱛᱟᱞᱤ ᱢᱤᱰᱤᱭᱟᱢ ᱠᱷᱚᱱ ᱯᱳᱭᱞᱳ ᱦᱟᱢᱮᱴ ᱠᱮᱫᱟᱭ ᱟᱢᱤᱱᱟ ᱠᱷᱟᱛᱩᱱ᱾ ᱡᱷᱟᱲᱜᱨᱟᱢ ᱵᱟᱡᱟᱨ ᱨᱮ ᱫᱟ ᱴᱨᱟᱭᱤᱵᱽ ᱠᱟᱱᱮᱠᱥᱚᱱ ᱨᱮ ᱥᱮᱴᱮᱨ ᱠᱚ ᱨᱟᱹᱥᱠᱟᱹ ᱠᱚ ᱥᱚᱫᱚᱨ ᱟᱠᱟᱫᱟ᱾ ᱦᱟᱞᱮ ᱜᱮ ᱢᱟᱫᱽᱫᱷᱚᱢᱤᱠ ᱵᱤᱱᱤᱰ ᱨᱮᱱᱟᱜ ᱚᱞᱚᱡ ᱩᱪᱷᱟᱹᱱ ᱥᱚᱫᱚᱨ ᱟᱠᱟᱱᱟ᱾ ᱚᱱᱟᱨᱮ ᱧᱮᱞ ᱟᱠᱟᱱᱟ, ᱵᱟᱸᱠᱩᱲᱟ ᱡᱮᱞᱟ ᱠᱷᱚᱱ ᱯᱳᱭᱞᱳ ᱫᱟᱣ ᱦᱟᱢᱮᱴ ᱟᱠᱟᱫ ᱞᱚᱠᱷᱤᱱᱫᱨᱚ ᱴᱩᱰᱩ᱾ ᱚᱱᱠᱟ ᱞᱮᱠᱟᱜᱮ ᱡᱷᱟᱲᱜᱨᱟᱢ ᱡᱮᱞᱟ ᱨᱮᱱᱟᱜ ᱡᱚᱢᱤᱫᱟᱨ ᱰᱟᱸᱜᱟ ᱦᱟᱭ ᱥᱠᱩᱞ ᱥᱟᱱᱛᱟᱞᱤ ᱢᱤᱰᱤᱭᱟᱢ ᱨᱮ ᱢᱳᱴ 101 ᱡᱚᱱ ᱵᱤᱱᱤᱰ ᱠᱚ ᱮᱢ ᱞᱮᱫᱟ᱾ ᱡᱚᱢᱤᱫᱟᱨ ᱰᱟᱸᱜᱟ ᱦᱟᱭ ᱥᱠᱩᱞ ᱠᱷᱚᱱ ᱯᱳᱭᱞᱳ ᱫᱟᱣ ᱦᱟᱢᱮᱴ ᱟᱠᱟᱫᱟᱭ 450 ᱱᱟᱢᱵᱟᱨ ᱧᱟᱢ ᱠᱟᱛᱮᱫ ᱟᱢᱤᱱᱟ ᱠᱷᱟᱛᱩᱱ᱾ ᱡᱚᱢᱤᱫᱟᱨ ᱰᱟᱸᱜᱟ ᱦᱟᱭ ᱥᱠᱩᱞ ᱨᱮᱱ ᱢᱟᱪᱮᱛ ᱠᱚ ᱟᱢᱤᱱᱟ ᱠᱷᱟᱛᱩᱱ ᱵᱷᱟᱜᱮ ᱱᱟᱢᱵᱟᱨ ᱧᱟᱢ ᱠᱟᱛᱮᱫ ᱯᱟᱥ ᱟᱠᱟᱫ ᱠᱷᱟᱹᱛᱤᱨ ᱨᱟᱹᱥᱠᱟᱹ ᱠᱚ ᱥᱚᱫᱚᱨ ᱟᱠᱟᱫᱟ᱾ ᱢᱟᱨᱠᱥᱤᱴ ᱮᱢ ᱚᱠᱛᱮ ᱥᱮᱴᱮᱨ ᱠᱚ ᱛᱟᱦᱮᱸ ᱠᱟᱱᱟ ᱜᱩᱨᱩᱯᱚᱫᱚ ᱢᱩᱨᱢᱩ, ᱥᱟᱶᱛᱟ ᱥᱩᱥᱟᱹᱨᱤᱭᱟᱹ ᱰᱟᱠᱛᱟᱨ ᱢᱩᱨᱢᱩ, ᱟᱹᱛᱩ ᱢᱟᱹᱡᱷᱤ ᱥᱤᱝᱨᱟᱹᱭ ᱢᱟᱱᱰᱤ ᱥᱟᱶᱛᱮ ᱢᱟᱹᱱᱟᱱ ᱦᱚᱲ ᱠᱚ᱾ ᱟᱢᱤᱱᱟ ᱠᱷᱟᱛᱩᱱ ᱟᱨ ᱢᱟᱪᱮᱛ ᱠᱚ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱟᱪᱪᱷᱟ, ᱛᱮᱦᱮᱧ ᱱᱚᱰᱮ ᱡᱟᱦᱟᱸ ᱵᱤᱱᱤᱰ ᱨᱮᱱᱟᱜ ᱚᱨᱡᱚ ᱯᱮ ᱧᱟᱢ ᱠᱮᱫᱟ, ᱱᱚᱣᱟ ᱚᱨᱡᱚ ᱧᱟᱢ ᱠᱟᱛᱮ ᱟᱢ ᱪᱮᱫ ᱞᱮᱠᱟᱢ ᱵᱩᱡᱷᱟᱹᱣ ᱮᱫᱟ? ᱟᱹᱰᱤ ᱨᱟᱹᱥᱠᱟᱹᱧ ᱵᱩᱡᱷᱟᱹᱣᱮᱫᱼᱟ, ᱟᱹᱰᱤ ᱱᱟᱯᱟᱭᱤᱧ ᱵᱩᱡᱷᱟᱹᱣᱮᱫᱼᱟ᱾ ᱟᱪᱪᱷᱟ, ᱱᱚᱰᱮ ᱡᱟᱦᱟᱸ ᱚᱨᱡᱚ, ᱟᱢ ᱠᱤ ᱟᱨᱦᱚᱸ ᱵᱮᱥᱤ ᱧᱟᱢ ᱞᱮᱠᱟᱢ ᱢᱚᱱᱮᱭᱮᱫᱟ? ᱡᱟᱦᱟᱸ ᱞᱮᱠᱟᱢ ᱚᱞ ᱞᱮᱫᱟ, ᱠᱚᱢ ᱮᱱᱟ, ᱚᱱᱠᱟᱢ ᱢᱚᱱᱮᱭᱮᱫᱟ ᱠᱤ? ᱵᱟᱝᱟ, ᱴᱷᱤᱠ ᱫᱚ ᱴᱷᱤᱠ ᱜᱮᱭᱟ᱾ ᱟᱪᱪᱷᱟ, ᱟᱪᱪᱷᱟ᱾ ᱡᱤᱭᱳᱜᱨᱟᱯᱷᱤ ᱨᱮᱜᱮ ᱠᱟᱹᱴᱤᱡ ᱠᱚᱢ ᱟᱠᱟᱱ ᱛᱤᱧᱟᱹ᱾ ᱡᱤᱭᱳᱜᱨᱟᱯᱷᱤ 20 ᱱᱟᱢᱵᱟᱨᱤᱧ ᱵᱟᱹᱜᱤ ᱦᱚᱴᱚ ᱠᱟᱜ ᱛᱟᱦᱮᱸᱫ᱾ ᱥᱮᱬᱟ ᱠᱚᱥᱪᱮᱱ ᱫᱚ ᱯᱩᱨᱟᱹ ᱜᱤᱧ ᱵᱟᱹᱜᱤ ᱠᱟᱣᱫᱟ, ᱵᱟᱹᱧ ᱚᱞ ᱫᱟᱲᱮ ᱠᱟᱣᱫᱟ, ᱠᱟᱨᱚᱱ ᱥᱟᱱᱛᱟᱲᱤ ᱴᱤᱪᱟᱨ ᱵᱟᱠᱚ ᱛᱟᱦᱮᱸ ᱠᱟᱱᱟ ᱦᱚᱞ ᱨᱮ᱾ ᱟᱨ ᱡᱟᱦᱟᱸ ᱵᱟᱝᱞᱟ ᱛᱤᱱᱤᱡ ᱴᱤᱪᱟᱨᱮ ᱛᱟᱦᱮᱸ ᱠᱟᱱᱟ, ᱩᱱᱤ ᱢᱟᱪᱮᱫ ᱜᱚᱢᱠᱮᱧ ᱠᱩᱞᱤ ᱠᱮᱫᱮᱭᱟ ᱡᱮ, "ᱱᱚᱣᱟ ᱠᱤ ᱟᱞᱮᱭᱟᱜ ᱠᱚᱥᱪᱮᱱ ᱠᱟᱱᱟ?" ᱞᱟᱹᱭᱮᱫᱼᱟᱭ, "ᱵᱟᱝᱟ, ᱱᱚᱣᱟ ᱫᱚ ᱟᱯᱮᱭᱟᱜ ᱫᱚ ᱵᱟᱝ ᱠᱟᱱᱟ, ᱱᱚᱣᱟ ᱫᱚ ᱮᱴᱟᱜ ᱜᱤᱫᱽᱨᱟᱹ, ᱵᱟᱝᱞᱟ ᱩᱱᱠᱩ ᱡᱟᱦᱟᱸ ᱵᱟᱠᱚ ᱧᱮᱧᱮᱞᱟ, ᱩᱱᱠᱩ ᱜᱤᱫᱽᱨᱟᱹ ᱠᱚᱣᱟᱜ ᱠᱟᱱᱟ᱾" ᱟᱫᱚ ᱚᱱᱟ ᱞᱮᱠᱟᱛᱮ ᱤᱧ ᱦᱚᱧ ᱵᱟᱹᱜᱤ ᱦᱚᱴᱚ ᱠᱟᱫᱟ, ᱵᱟᱹᱧ ᱚᱞ ᱫᱟᱲᱮ ᱠᱟᱣᱫᱟ᱾ ᱛᱟᱨᱯᱚᱨᱮ ᱟᱨᱦᱚᱧ ᱠᱩᱞᱤ ᱠᱮᱫᱮᱭᱟ, ᱞᱟᱹᱭᱟᱭ ᱠᱟᱹᱱᱟᱹᱧ, "ᱛᱟᱦᱞᱮ ᱟᱞᱮᱭᱟᱜ ᱫᱚ ᱥᱮᱬᱟ ᱠᱚᱥᱪᱮᱱ ᱫᱚ ᱜᱚᱢᱠᱮ ᱛᱟᱦᱞᱮ ᱵᱟᱹᱪᱩᱜ ᱛᱟᱞᱮᱭᱟ?" ᱟᱫᱚᱭ ᱞᱟᱹᱭᱮᱫᱼᱟ, "ᱱᱮᱭ, ᱛᱳᱢᱟᱫᱮᱨ ᱟᱨ ᱱᱮᱭ, ᱛᱳᱢᱟᱫᱮᱨ ᱮᱭ ᱠᱚᱥᱪᱮᱱᱜᱩᱞᱳ᱾" ᱟᱫᱚ ᱤᱧ ᱦᱚᱸ ᱵᱟᱹᱧ ᱚᱞ ᱞᱮᱫᱼᱟ, ᱵᱟᱹᱜᱤ ᱦᱚᱴᱚ ᱠᱟᱫᱤᱧ᱾ ᱡᱚᱠᱷᱚᱱ ᱚᱰᱚᱠ ᱠᱟᱛᱮᱧ ᱧᱮᱞᱮᱫᱼᱟ, ᱠᱚᱥᱪᱮᱱᱤᱧ ᱢᱤᱞᱟᱹᱣᱮᱫᱼᱟ, 70 ᱱᱟᱢᱵᱟᱨᱤᱧ ᱚᱞ ᱦᱚᱴᱚ ᱠᱟᱫᱟ᱾ ᱟᱨ ᱢᱟᱱᱮ ᱯᱚᱨᱤᱠᱠᱷᱟ ᱪᱚᱞᱟᱠᱟᱞᱤᱱ ᱢᱟᱪᱮᱫ ᱠᱚᱣᱟᱜ ᱜᱚᱲᱚ ᱥᱚᱯᱚᱦᱚᱫ ᱧᱟᱢ ᱞᱮᱠᱷᱟᱱ ᱫᱚ ᱟᱨ ᱠᱟᱹᱴᱤᱡ ᱯᱟᱞᱮᱫ ᱚᱨᱡᱚ ᱵᱷᱟᱜᱮ ᱠᱚᱜᱼᱟ᱾ ᱯᱚᱨᱤᱠᱠᱷᱟ ᱪᱚᱞᱟᱠᱟᱞᱤᱱ ᱡᱩᱫᱤ ᱚᱸᱰᱮ ᱢᱤᱫᱴᱟᱝ ᱢᱟᱥᱴᱟᱨᱮ ᱛᱟᱦᱮᱸ ᱠᱚᱜᱼᱟᱭ, ᱚᱞ ᱪᱤᱠᱤ ᱨᱤᱱᱤᱡ ᱡᱟᱦᱟᱸᱭ ᱪᱤᱠᱤ ᱵᱟᱲᱟᱭᱟᱭ, ᱛᱟᱦᱞᱮ ᱩᱱᱤ ᱫᱚ ᱦᱚᱭᱛᱳ ᱞᱟᱹᱭ ᱫᱟᱲᱮ ᱠᱤᱧᱟᱭ ᱡᱮ ᱱᱚᱣᱟ ᱫᱚ ᱟᱯᱮᱭᱟᱜ ᱜᱮ ᱠᱟᱱᱟ ᱢᱮᱱᱛᱮ᱾ ᱚᱱᱟ ᱠᱚᱥᱪᱮᱱ ᱪᱮᱛᱟᱱ ᱨᱮ ᱚᱞ ᱛᱟᱦᱮᱸ ᱠᱟᱱᱟ, ᱵᱟᱝ ᱧᱮᱧᱮᱞᱤᱭᱟᱹ ᱜᱤᱫᱽᱨᱟᱹ ᱠᱚ ᱞᱟᱹᱜᱤᱫ ᱱᱚᱣᱟ ᱪᱤᱛᱟᱹᱨ ᱟᱸᱠᱟᱣ ᱫᱚ ᱞᱮᱠ ᱵᱟᱝ ᱠᱟᱱᱟ᱾ ᱟᱫᱚ ᱤᱧ ᱫᱚ ᱵᱟᱹᱧ ᱵᱩᱡᱷᱟᱹᱣ ᱫᱟᱲᱮᱭᱟᱫᱟ ᱠᱚᱥᱪᱮᱱ ᱴᱟᱜ ᱵᱷᱟᱜᱮ ᱴᱷᱤᱠ᱾ ᱟᱪᱪᱷᱟ, ᱟᱪᱪᱷᱟ᱾ ᱛᱚ ᱟᱞᱮᱭᱟᱜ ᱠᱟᱱᱟ ᱥᱮ ᱟᱞᱮ ᱞᱮ ᱚᱞᱟ ᱥᱮ ᱵᱟᱞᱮ ᱚᱞᱟ? ᱟᱪᱪᱷᱟ, ᱟᱪᱪᱷᱟ, ᱴᱷᱤᱠ ᱜᱮᱭᱟ᱾ ᱤᱧᱟᱹᱜ ᱩᱯᱨᱩᱢ ᱫᱚ ᱦᱩᱭᱩᱜ ᱠᱟᱱᱟ ᱪᱷᱟᱠᱩ ᱴᱩᱰᱩ, ᱱᱚᱣᱟ ᱡᱚᱢᱤᱫᱟᱨᱰᱟᱸᱜᱟ ᱦᱟᱭ ᱥᱠᱩᱞ ᱨᱮᱱ TIC ᱠᱟᱹᱱᱟᱹᱧ᱾ ᱟᱪᱪᱷᱟ, ᱛᱮᱦᱮᱧ ᱱᱚᱣᱟ ᱤᱛᱩᱱ ᱟᱥᱲᱟ ᱪᱮᱫ ᱦᱩᱭᱱᱟ? ᱛᱮᱦᱮᱧ ᱱᱚᱣᱟ ᱤᱛᱩᱱ ᱟᱥᱲᱟ ᱨᱮ ᱡᱚᱛᱚ ᱵᱟᱲᱟᱭ ᱜᱮᱭᱟᱵᱚᱱ, ᱡᱟᱦᱟᱸ ᱫᱚ ᱦᱚᱞᱟ ᱵᱳᱨᱰ ᱠᱷᱚᱱ ᱢᱟᱫᱽᱫᱷᱚᱢᱤᱠ ᱵᱤᱱᱤᱰ ᱡᱟᱦᱟᱸ ᱦᱩᱭ ᱞᱮᱱᱟ, ᱚᱱᱟ ᱨᱮᱱᱟᱜ ᱚᱨᱡᱚ ᱩᱪᱷᱟᱹᱱ ᱟᱠᱟᱱ ᱛᱟᱦᱮᱱᱟ᱾ ᱚᱱᱟ ᱚᱨᱡᱚ ᱜᱮ ᱛᱮᱦᱮᱧ ᱜᱤᱫᱽᱨᱟᱹ ᱠᱚᱣᱟᱜ ᱛᱤᱨᱮ ᱮᱢ ᱪᱟᱞ ᱦᱩᱭᱱᱟ ᱟᱨᱠᱤ, ᱥᱟᱨᱴᱤᱯᱷᱤᱠᱮᱴ ᱠᱚ, ᱢᱟᱨᱠᱥᱤᱴ ᱠᱚ, ᱱᱚᱣᱟ ᱜᱮ᱾ ᱟᱪᱪᱷᱟ, ᱨᱮᱡᱟᱞᱴ ᱪᱮᱫ ᱞᱮᱠᱟ, ᱵᱷᱟᱜᱮ ᱦᱩᱭ ᱠᱟᱱᱟ? ᱦᱮᱸ, ᱱᱚᱣᱟ ᱥᱠᱩᱞ ᱨᱮᱱᱟᱜ ᱛᱮᱦᱮᱧ 11 ᱡᱚᱱ ᱠᱚ ᱛᱟᱦᱮᱸ ᱠᱟᱱᱟ ᱠᱮᱱᱰᱤᱰᱮᱴ᱾ ᱱᱩᱠᱩ 11 ᱡᱚᱱ ᱵᱷᱤᱛᱤᱨ ᱨᱮ ᱠᱮᱱᱰᱤᱰᱮᱴ ᱡᱚᱛᱚ ᱠᱚ ᱯᱟᱥ ᱠᱟᱫᱟ᱾ ᱛᱚ ᱚᱱᱟ ᱵᱷᱤᱛᱤᱨ ᱨᱮ ᱡᱚᱛᱚ ᱜᱮ ᱵᱷᱟᱜᱮ ᱜᱮᱠᱚ ᱨᱮᱡᱟᱞᱴ ᱟᱠᱟᱫᱟ᱾ ᱛᱟᱨ ᱢᱚᱫᱽᱫᱷᱮ ᱡᱟᱦᱟᱸ ᱟᱵᱚ ᱚᱸᱰᱮ ᱛᱟᱦᱮᱸ ᱠᱟᱱ ᱛᱟᱵᱚᱱᱟᱭ ᱟᱢᱤᱱᱟ ᱠᱷᱟᱛᱩᱱ ᱢᱟᱹᱭ, ᱱᱩᱭ ᱦᱚᱸ ᱠᱩᱲᱤ ᱜᱤᱫᱽᱨᱟᱹ ᱟᱹᱰᱤ ᱱᱟᱯᱟᱭ ᱨᱮᱡᱟᱞᱴ ᱟᱠᱟᱫᱟ, ᱡᱟᱦᱟᱸ ᱫᱚ 450 ᱢᱟᱨᱠ ᱮ ᱛᱩᱞᱟᱹᱣ ᱟᱠᱟᱫᱟ᱾ ᱛᱩᱞᱟᱹᱣ ᱠᱟᱛᱮ ᱱᱚᱣᱟ ᱥᱠᱩᱞ ᱨᱮᱫᱚ ᱯᱳᱭᱞᱳ ᱴᱷᱟᱶ ᱦᱟᱢᱮᱴ ᱟᱠᱟᱫ ᱛᱟᱵᱚᱱᱟ᱾ ᱟᱪᱪᱷᱟ, ᱴᱷᱤᱠ ᱜᱮᱭᱟ᱾ ᱡᱚᱢᱤᱫᱟᱨᱰᱟᱸᱜᱟ ᱥᱠᱩᱞ ᱨᱮᱱ ᱢᱟᱪᱮᱫ ᱠᱟᱹᱱᱟᱹᱧ᱾ ᱟᱪᱪᱷᱟ, ᱛᱮᱦᱮᱧ ᱱᱚᱣᱟ ᱡᱟᱦᱟᱸ ᱥᱤᱫ ᱥᱟᱠᱟᱢ ᱮᱢ ᱦᱩᱭᱱᱟ, ᱱᱚᱣᱟ ᱥᱤᱫ ᱥᱟᱠᱟᱢ ᱵᱟᱨᱮᱛᱮ ᱡᱟᱦᱟᱱᱟᱜ ᱢᱤᱫ ᱵᱟᱨ ᱠᱟᱛᱷᱟᱢ ᱞᱟᱹᱭᱟ? ᱦᱮᱸ, ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱛᱮᱦᱮᱧ ᱥᱟᱱᱛᱟᱲᱤ ᱢᱤᱰᱤᱭᱟᱢ ᱛᱮ ᱛᱮᱦᱮᱧ ᱜᱤᱫᱽᱨᱟᱹ ᱠᱚ ᱚᱞᱚᱜ ᱯᱟᱲᱦᱟᱣ ᱠᱟᱱᱟ, ᱛᱮᱦᱮᱧ ᱱᱟᱯᱟᱭ ᱠᱚ ᱨᱮᱡᱟᱞᱴ ᱠᱟᱫᱟ ᱟᱠᱚᱣᱟᱜ ᱟᱭᱳ ᱟᱲᱟᱝ ᱥᱮᱪᱮᱫ ᱛᱟᱞᱟᱛᱮ᱾ ᱚᱱᱟ ᱥᱟᱶᱛᱮ ᱥᱟᱱᱛᱟᱲᱤ ᱯᱟᱹᱴᱷᱩᱣᱟᱹ ᱥᱩᱢᱩᱝ ᱫᱚ ᱵᱟᱝ, ᱚᱱᱟᱨᱮ ᱟᱞᱟᱜᱽ ᱜᱟᱛᱟᱠ ᱨᱮᱱ, ᱢᱟᱱᱮ, ᱡᱟᱹᱛ ᱨᱮᱱ ᱦᱚᱲ ᱦᱚᱸ ᱦᱮᱱᱟᱜ ᱠᱚᱣᱟ ᱥᱮ ᱯᱟᱹᱴᱷᱩᱣᱟᱹ ᱠᱚ ᱦᱮᱱᱟᱜ ᱠᱚᱣᱟ᱾ ᱚᱱᱟ ᱞᱮᱠᱟᱛᱮ ᱛᱮᱦᱮᱧ ᱡᱟᱦᱟᱸᱭ ᱟᱢᱤᱱᱟ ᱠᱷᱟᱛᱩᱱ ᱦᱮᱱᱟᱭᱟ, ᱱᱩᱭ ᱟᱹᱰᱤ ᱱᱟᱯᱟᱭᱮ ᱨᱮᱡᱟᱞᱴ ᱠᱟᱫᱟ᱾ ᱛᱮᱦᱮᱧ ᱡᱷᱟᱲᱜᱨᱟᱢ ᱡᱮᱞᱟ ᱨᱮ ᱡᱟᱦᱟᱸ ᱥᱟᱱᱛᱟᱲᱤ ᱢᱤᱰᱤᱭᱟᱢ ᱥᱴᱩᱰᱮᱱᱴᱥ ᱦᱮᱱᱟᱜ ᱠᱚᱣᱟ, ᱱᱩᱠᱩ ᱠᱚ ᱵᱷᱤᱛᱨᱤ ᱫᱚ ᱱᱩᱭ ᱜᱮ ᱥᱚᱢᱵᱷᱚᱵᱚᱛᱚ ᱯᱳᱭᱞᱳ ᱠᱟᱱᱟᱭ᱾ ᱟᱨ ᱱᱚᱣᱟ ᱞᱮᱠᱟᱛᱮ ᱟᱞᱮ ᱢᱟᱪᱮᱫ ᱠᱚᱦᱚᱸ ᱟᱹᱰᱤ ᱠᱩᱥᱤ ᱨᱟᱹᱥᱠᱟᱹ ᱞᱮ ᱵᱩᱡᱷᱟᱹᱣ ᱠᱟᱫᱟ᱾ ᱟᱪᱪᱷᱟ, ᱱᱚᱣᱟ ᱤᱛᱩᱱ ᱟᱥᱲᱟ ᱠᱷᱚᱱ ᱛᱤᱱᱟᱹᱜ ᱜᱟᱱ ᱯᱟᱹᱴᱷᱩᱣᱟᱹ ᱠᱚ ᱱᱚᱣᱟ ᱨᱮ 11 ᱜᱚᱴᱟᱝ ᱯᱟᱹᱴᱷᱩᱣᱟᱹ ᱠᱚ ᱮᱢ ᱠᱟᱫᱟ᱾ ᱡᱚᱛᱚ ᱯᱟᱹᱴᱷᱩᱣᱟᱹ ᱜᱮᱠᱚ ᱯᱟᱥ ᱠᱟᱫᱟ ᱠᱚ, ᱟᱨ ᱵᱷᱟᱜᱮ ᱢᱟᱨᱠᱥ ᱧᱟᱢ ᱠᱟᱛᱮ ᱜᱮ᱾ ᱟᱪᱪᱷᱟ, ᱟᱪᱪᱷᱟ᱾ ᱡᱷᱟᱲᱜᱨᱟᱢ ᱨᱮ ᱯᱳᱭᱞᱳ ᱫᱷᱟᱣ ᱢᱤᱫ ᱪᱟᱛᱚᱢ ᱞᱟᱛᱟᱨ ᱨᱮ ᱥᱟᱱᱛᱟᱲ ᱡᱟᱨᱣᱟ ᱥᱮ ᱟᱹᱜᱩ ᱠᱟᱛᱮ ᱞᱟᱦᱟ ᱥᱮᱫ ᱪᱟᱞᱟᱜ ᱰᱟᱦᱟᱨ ᱱᱟᱯᱟᱭ ᱦᱩᱭᱩᱜ ᱛᱟᱠᱚ ᱞᱟᱹᱜᱤᱫ ᱜᱟᱯᱟᱞᱢᱟᱨᱟᱣ ᱟᱠᱷᱲᱟ ᱥᱟᱶᱛᱮ ᱵᱮᱯᱟᱨ ᱵᱟᱹᱱᱤᱡᱽ ᱥᱟᱶ ᱡᱚᱯᱲᱟᱣ ᱢᱮᱱᱟᱜ ᱠᱚ ᱫᱚᱠᱟᱱᱫᱟᱹᱱᱤ ᱥᱮ ᱥᱴᱚᱞ ᱨᱮ ᱠᱤᱨᱤᱧ ᱟᱹᱠᱷᱨᱤᱧ ᱨᱮᱱᱟᱜ ᱵᱮᱵᱚᱥᱛᱟ ᱦᱩᱭ ᱥᱟᱹᱛ ᱮᱱᱟ᱾ ᱯᱚᱪᱷᱤᱢ ᱵᱟᱝᱞᱟ ᱯᱚᱱᱚᱛ ᱨᱮᱱᱟᱜ ᱥᱩᱨ ᱥᱟᱺᱜᱤᱧ ᱠᱷᱚᱱ ᱢᱟ ᱦᱮᱸ ᱜᱮ, ᱚᱱᱟ ᱪᱷᱟᱰᱟ ᱠᱟᱛᱮ ᱦᱚᱸ ᱩᱲᱤᱥᱥᱟ, ᱵᱤᱦᱟᱨ ᱠᱷᱚᱱ ᱦᱚᱸ ᱠᱤᱨᱤᱧ ᱟᱹᱠᱷᱨᱤᱧ ᱫᱚᱠᱟᱱ ᱠᱚ ᱟᱹᱜᱩ ᱞᱮᱫᱟ᱾ ᱯᱳᱭᱞᱳ ᱫᱷᱟᱣ ᱦᱩᱭᱮᱱ ᱫᱟ ᱴᱨᱟᱭᱤᱵᱽ ᱠᱟᱱᱮᱠᱥᱚᱱ ᱤᱫᱤ ᱠᱟᱛᱮ ᱞᱟᱹᱭ ᱟᱠᱟᱫ ᱠᱟᱛᱷᱟ ᱵᱚᱱ ᱟᱸᱡᱚᱢ ᱞᱮᱜᱮ᱾ ᱱᱚᱣᱟ ᱫᱚ ᱦᱩᱭᱩᱜ ᱠᱟᱱᱟ ᱫᱟ ᱴᱨᱟᱭᱵᱮᱞ ᱠᱟᱱᱮᱠᱥᱚᱱ᱾ ᱱᱚᱣᱟ ᱫᱚ ᱢᱤᱫᱴᱟᱝ ᱢᱚᱧᱪᱚ, ᱢᱤᱫᱴᱟᱝ ᱯᱞᱟᱴᱯᱷᱚᱨᱢ ᱞᱮᱠᱟᱛᱮ ᱡᱷᱚᱛᱚ ᱴᱨᱟᱭᱵᱮᱞ ᱠᱚ ᱢᱮᱱᱟᱜ ᱠᱚᱣᱟ᱾ ᱮᱵᱟᱨ ᱵᱤᱵᱷᱤᱱᱱᱚ ᱡᱟᱭᱜᱟ ᱠᱷᱚᱱ, ᱵᱤᱵᱷᱤᱱᱱᱚ, ᱡᱮᱢᱚᱱ ᱡᱷᱟᱲᱠᱷᱚᱸᱰ, ᱩᱲᱤᱥᱥᱟ, ᱵᱤᱦᱟᱨ ᱠᱷᱚᱱ ᱦᱮᱡ ᱥᱮᱴᱮᱨ ᱠᱟᱱᱟ ᱠᱚ ᱴᱨᱟᱭᱵᱮᱞ ᱠᱚ᱾ ᱢᱮᱱᱞᱤ ᱴᱨᱟᱭᱵᱮᱞ ᱯᱤᱯᱚᱞ ᱪᱮᱛᱟᱱ ᱨᱮ ᱤᱢᱯᱚᱨᱴᱮᱱᱥ ᱮᱢ ᱦᱩᱭ ᱠᱟᱱᱟ, ᱢᱟᱱᱮ ᱩᱱᱠᱩᱣᱟᱜ ᱯᱨᱚᱰᱟᱠᱴ ᱫᱚ ᱵᱟᱝ᱾ ᱵᱤᱵᱷᱤᱱᱱᱚ ᱯᱷᱤᱞᱰ ᱨᱮ ᱴᱨᱟᱭᱵᱮᱞ ᱠᱚ, ᱮᱵᱟᱨ ᱚᱠᱚᱭ ᱠᱚ ᱰᱟᱠᱛᱟᱨ, ᱛᱟᱨᱯᱚᱨ ᱤᱧᱡᱤᱱᱤᱭᱟᱨ, ᱥᱮᱨᱮᱧ, ᱛᱟᱨᱯᱚᱨ ᱥᱤᱱᱮᱢᱟ, ᱵᱤᱵᱷᱤᱱᱱᱚ ᱯᱷᱤᱞᱰ ᱨᱮ ᱠᱚ ᱵᱷᱟᱜᱮ ᱠᱟᱹᱢᱤᱭᱮᱫᱟ ᱠᱚ᱾ ᱠᱤᱪᱷᱩ ᱦᱚᱲ ᱠᱚ ᱵᱟᱭᱨᱮ ᱪᱟᱞᱟᱜ ᱠᱟᱱᱟ ᱠᱚ᱾ ᱛᱚ ᱚᱱᱟ ᱱᱤᱭᱮ ᱮᱵᱟᱨ ᱱᱚᱣᱟ ᱫᱚ ᱢᱤᱫᱴᱟᱝ ᱢᱚᱧᱪᱚ ᱢᱮᱱᱟᱜᱼᱟ, ᱚᱠᱚᱭ ᱠᱚ ᱮᱥᱴᱟᱵᱞᱤᱥᱰ ᱠᱟᱱᱟ ᱠᱚ, ᱚᱠᱚᱭ ᱠᱚ ᱱᱟᱣᱟ ᱠᱟᱱᱟ ᱠᱚ, ᱡᱷᱚᱛᱚ ᱦᱚᱲ ᱢᱤᱫ ᱪᱟᱛᱚᱢ ᱛᱟᱞᱟᱨᱮ ᱦᱮᱡ ᱠᱟᱛᱮ ᱮᱨᱯᱚᱨ ᱴᱨᱟᱭᱵᱮᱞ ᱠᱚ ᱪᱮᱫ ᱞᱮᱠᱟᱛᱮ ᱥᱟᱢᱟᱝ ᱥᱮᱫ ᱞᱟᱦᱟ ᱤᱫᱤᱭᱟᱠᱚ, ᱚᱱᱟ ᱱᱤᱭᱮ ᱢᱤᱫᱴᱟᱝ ᱢᱚᱧᱪᱚ, ᱢᱤᱫᱴᱟᱝ ᱯᱞᱟᱴᱯᱷᱚᱨᱢ, ᱢᱤᱫᱴᱟᱝ ᱟᱞᱳᱪᱚᱱᱟ ᱥᱚᱵᱷᱟ ᱞᱮᱠᱟ ᱦᱩᱭ ᱠᱟᱱᱟ᱾ ᱮᱵᱟᱨ ᱩᱱᱠᱩ ᱦᱮᱡ ᱠᱟᱛᱮ ᱪᱮᱫ ᱞᱮᱠᱟᱛᱮ ᱱᱟᱣᱟ ᱠᱚ ᱮᱨᱯᱚᱨᱮ ᱟᱨᱚ ᱡᱟᱛᱮ ᱮᱠᱥᱮᱞ ᱟᱠᱚ ᱩᱱᱠᱩᱣᱟᱜ ᱯᱷᱤᱞᱰ ᱨᱮ, ᱛᱚ ᱚᱱᱟ ᱞᱟᱹᱜᱤᱫ ᱟᱞᱳᱪᱚᱱᱟ ᱯᱚᱨᱟᱢᱚᱨᱥᱚ ᱦᱩᱭ ᱞᱮᱱᱟ᱾ ᱚᱱᱟ ᱵᱷᱤᱛᱨᱤ ᱨᱮ ᱩᱱᱠᱩ ᱪᱮᱫ ᱠᱚ ᱟᱹᱜᱩ ᱠᱟᱫᱟ ᱠᱚ, ᱚᱱᱟ ᱦᱚᱸ ᱠᱟᱹᱴᱤᱡ ᱯᱨᱚᱫᱚᱨᱥᱚᱱᱤ ᱞᱮᱠᱟᱛᱮ ᱱᱚᱰᱮ ᱡᱷᱚᱛᱚ ᱦᱚᱲ ᱥᱟᱢᱟᱝ ᱨᱮ ᱫᱚᱦᱚ ᱦᱩᱭ ᱞᱮᱱᱟ᱾ ᱵᱟᱨ ᱫᱤᱱ ᱨᱮ ᱪᱮᱫ ᱞᱮᱠᱟ ᱥᱟᱨ ᱥᱟᱹᱜᱩᱱ ᱟᱠᱟᱱᱟ? ᱥᱚᱨᱤ? ᱵᱟᱨ ᱫᱤᱱ ᱨᱮ ᱪᱮᱫ ᱞᱮᱠᱟ ᱥᱟᱨ ᱥᱟᱹᱜᱩᱱ ᱟᱠᱟᱱᱟ? ᱪᱮᱫ ᱞᱮᱠᱟ ᱥᱟᱲᱟ ᱧᱟᱢ ᱟᱠᱟᱱᱟ? ᱦᱮᱸ, ᱵᱷᱟᱜᱮ ᱜᱮ, ᱢᱚᱴᱟᱢᱩᱴᱤ ᱵᱷᱟᱜᱮ᱾ ᱯᱨᱚᱛᱷᱚᱢ ᱫᱤᱱ ᱨᱮ ᱛᱚ ᱠᱤᱪᱷᱩᱴᱟ ᱞᱟᱹᱭᱟᱹᱧ ᱡᱮ ᱤᱧ ᱦᱚᱸ ᱢᱟᱱᱮ ᱯᱨᱚᱛᱷᱚᱢ ᱵᱟᱨ ᱠᱚᱨᱟᱣ ᱫᱟᱹᱧ᱾ ᱟᱨ ᱱᱚᱰᱮ ᱦᱮᱡ ᱥᱮᱴᱮᱨ ᱠᱟᱱ ᱢᱮᱠᱥᱤᱢᱟᱢ ᱚᱠᱚᱭ ᱯᱟᱨᱴᱤᱥᱤᱯᱮᱱᱴ ᱠᱚ, ᱢᱚᱛᱞᱚᱵ, ᱢᱟᱱᱮ ᱥᱴᱚᱞ ᱠᱚ ᱮᱢ ᱠᱟᱫᱟ ᱠᱚ, ᱩᱱᱠᱩ ᱦᱚᱸ ᱢᱟᱱᱮ ᱯᱨᱚᱛᱷᱚᱢ ᱵᱟᱨ ᱜᱮ ᱠᱚᱨᱟᱣ ᱫᱟᱠᱚ᱾ ᱛᱚ ᱡᱷᱚᱛᱚ ᱦᱚᱲ ᱜᱮ ᱮᱠᱫᱚᱢ ᱱᱟᱣᱟ ᱠᱟᱱᱟᱞᱮ ᱱᱚᱣᱟ ᱨᱮ᱾ ᱦᱟᱯᱮᱱ ᱫᱤᱱ ᱱᱚᱣᱟ ᱯᱨᱳᱜᱨᱟᱢ ᱞᱟᱦᱟ ᱤᱫᱤᱭᱟᱵᱤᱱ? ᱮᱠᱫᱚᱢ᱾ ᱱᱚᱣᱟ ᱫᱚ ᱯᱷᱟᱨᱥᱴ ᱴᱟᱭᱤᱢ ᱮᱠᱥᱯᱤᱨᱤᱭᱮᱱᱥ ᱦᱩᱭᱱᱟ᱾ ᱮᱨ ᱯᱚᱨᱮ ᱫᱚ ᱠᱷᱩᱵ ᱥᱤᱜᱷᱨᱚᱭ ᱢᱤᱫ ᱥᱮᱨᱢᱟ ᱵᱷᱤᱛᱨᱤ ᱨᱮ ᱵᱟ ᱞᱟᱦᱟᱨᱮ ᱚᱛᱷᱚᱵᱟ ᱯᱚᱨᱮ ᱟᱨ ᱢᱤᱫᱴᱟᱝ ᱠᱚᱨᱟᱣᱤᱧ᱾ ᱮᱨᱯᱚᱨᱮ ᱠᱟᱹᱴᱤᱡ ᱥᱚᱢᱚᱭ ᱦᱟᱛᱟᱣ ᱠᱟᱛᱮ ᱟᱨᱚ ᱵᱷᱟᱜᱮ ᱴᱷᱤᱠ ᱠᱚᱨᱟᱣᱤᱧ᱾ ᱰᱚᱠᱴᱚᱨ ᱵᱟᱵᱞᱩ ᱥᱚᱨᱮᱱ ᱠᱟᱱᱟᱞᱤᱧ, ᱪᱤᱞᱠᱟ ᱨᱩᱨᱟᱞ ᱦᱚᱥᱯᱤᱴᱟᱞ ᱨᱮᱱ ᱰᱟᱠᱛᱟᱨ ᱠᱟᱱᱟᱞᱤᱧ᱾ ᱟᱪᱪᱷᱟ, ᱛᱮᱦᱮᱧ ᱱᱚᱰᱮ ᱦᱮᱡ ᱠᱟᱛᱮ ᱪᱮᱫ ᱞᱮᱠᱟ ᱵᱩᱡᱷᱟᱹᱣ ᱮᱫᱟ ᱵᱤᱱ? ᱟᱹᱰᱤ ᱨᱟᱹᱥᱠᱟᱹ, ᱟᱹᱰᱤ ᱨᱟᱹᱥᱠᱟᱹ᱾ ᱱᱚᱝᱠᱟᱱᱟᱜ ᱯᱨᱳᱜᱨᱟᱢ ᱠᱤ ᱟᱵᱚ ᱥᱟᱶᱛᱟ ᱨᱮ ᱫᱚᱨᱠᱟᱨ ᱠᱟᱱᱟ? ᱮᱠᱫᱚᱢ, ᱮᱠᱫᱚᱢ᱾ ᱟᱵᱚᱣᱟᱜ ᱱᱟᱜᱟᱢ, ᱟᱵᱚᱣᱟᱜ ᱠᱟᱞᱪᱟᱨ, ᱟᱵᱚᱣᱟᱜ ᱨᱤᱛᱤ ᱨᱮᱣᱟᱡᱽ ᱞᱟᱦᱟ ᱥᱮᱫ ᱤᱫᱤ ᱞᱟᱹᱜᱤᱫ ᱛᱮ ᱟᱹᱰᱤ ᱜᱟᱱ ᱫᱚᱨᱠᱟᱨ ᱢᱮᱱᱟᱜᱼᱟ, ᱟᱹᱰᱤ ᱜᱟᱱ ᱫᱚᱨᱠᱟᱨ ᱢᱮᱱᱟᱜᱼᱟ᱾ ᱟᱨ ᱱᱚᱰᱮ ᱪᱮᱫ ᱠᱚ ᱧᱮᱞ ᱠᱮᱫᱟ ᱵᱤᱱ ᱟᱨ ᱪᱮᱫ ᱫᱤᱥ ᱦᱩᱫᱤᱥ ᱮᱢᱟ ᱵᱤᱱ? ᱟᱹᱞᱤᱧ ᱱᱚᱰᱮ ᱟᱵᱚᱣᱟᱜ ᱦᱮᱱᱰᱤᱠᱨᱟᱯᱷᱴ ᱡᱟᱦᱟᱸ ᱠᱚ ᱢᱮᱛᱟᱜ ᱠᱟᱱᱟ, ᱢᱟᱱᱮ ᱦᱚᱥᱛᱚᱥᱤᱞᱯᱚ ᱡᱟᱦᱟᱸ, ᱱᱚᱣᱟ ᱠᱚᱞᱤᱧ ᱧᱮᱞ ᱠᱮᱫᱟ, ᱟᱹᱰᱤ ᱟᱹᱰᱤ ᱪᱚᱨᱚᱠ, ᱢᱟᱱᱮ ᱪᱚᱠᱚᱲ ᱪᱚᱠᱚᱲ ᱟᱹᱰᱤ ᱥᱩᱱᱫᱚᱨ ᱟᱨᱠᱤ᱾ ᱟᱨ ᱟᱵᱚᱣᱟᱜ ᱱᱚᱰᱮ ᱡᱟᱦᱟᱸ ᱡᱚᱢ ᱧᱩ, ᱱᱚᱜᱼᱚᱭ ᱥᱟᱱᱛᱟᱲᱟᱜ ᱴᱨᱮᱰᱤᱥᱚᱱᱟᱞ ᱡᱚᱢ ᱧᱩ ᱠᱚ, ᱦᱮᱸ, ᱟᱹᱰᱤ ᱟᱹᱰᱤ ᱪᱮᱦᱨᱟ, ᱟᱹᱰᱤ ᱪᱮᱦᱨᱟ ᱟᱨᱠᱤ᱾ ᱪᱮᱫ ᱞᱟᱹᱭ ᱵᱤᱱ ᱱᱚᱣᱟ ᱵᱟᱨᱮᱛᱮ ᱢᱮᱥᱮᱡᱽ? ᱱᱚᱣᱟ ᱡᱟᱛᱮ ᱟᱨᱦᱚᱸ ᱞᱟᱦᱟ ᱥᱮᱫ ᱵᱚᱱ ᱤᱫᱤ ᱫᱟᱲᱮᱭᱟᱜ ᱢᱟ, ᱵᱷᱟᱜᱮ ᱞᱮᱠᱟ ᱟᱨᱦᱚᱸ ᱵᱚᱱ ᱦᱚᱲ ᱠᱚᱵᱚᱱ, ᱢᱟᱱᱮ ᱦᱚᱲ ᱴᱷᱮᱱ ᱵᱚᱱ ᱥᱮᱴᱮᱨ ᱢᱟ, ᱮᱯᱨᱳᱪ ᱢᱟᱵᱚᱱ, ᱱᱚᱜᱼᱚ ᱱᱚᱣᱟ ᱠᱚ ᱫᱚᱨᱠᱟᱨ ᱢᱮᱱᱟᱜᱼᱟ᱾ ᱦᱚᱭᱛᱳ ᱱᱚᱣᱟ ᱫᱚ ᱯᱷᱟᱥᱴ ᱴᱟᱭᱤᱢ ᱠᱟᱱᱟ, ᱚᱱᱟ ᱠᱷᱟᱹᱛᱤᱨ ᱛᱮ ᱦᱚᱭᱛᱳ ᱛᱮᱦᱮᱧ ᱩᱱᱟᱹᱜ ᱵᱟᱝ ᱜᱮᱫᱟᱨᱤᱝ ᱠᱟᱱᱟ᱾ ᱛᱚ ᱟᱥᱟᱭᱟᱹᱧ ᱯᱚᱨᱚᱵᱚᱨᱛᱤ ᱠᱷᱮᱛᱨᱮ ᱫᱚ ᱱᱚᱣᱟ ᱨᱮᱱᱟᱜ ᱦᱚᱭᱛᱳ ᱥᱟᱠᱥᱮᱥ ᱦᱤᱡᱩᱜᱼᱟ, ᱟᱥᱟᱭᱟᱹᱧ᱾ ᱚᱱᱠᱟᱜᱮ ᱚᱸᱰᱮ ᱧᱮᱞ ᱮᱱᱟ ᱛᱤᱨᱞᱟᱹ ᱠᱚᱣᱟᱜ ᱥᱮᱞᱮᱫ ᱮᱠᱮᱱ ᱥᱮᱞᱮᱫ ᱥᱩᱢᱩᱝ ᱫᱚ ᱵᱟᱝ, ᱠᱤᱨᱤᱧ ᱟᱹᱠᱷᱨᱤᱧ ᱫᱚᱠᱟᱱ ᱠᱚ ᱟᱹᱜᱩ ᱞᱮᱫᱟ᱾ ᱞᱟᱹᱭ ᱛᱚᱨᱟ ᱜᱟᱱᱚᱜᱼᱟ, ᱯᱩᱛᱷᱤ ᱯᱚᱛᱚᱵ ᱫᱚᱠᱟᱱ ᱢᱟ ᱛᱟᱦᱮᱸ ᱠᱟᱱ ᱜᱮ, ᱚᱱᱟ ᱥᱟᱶᱛᱮ ᱞᱩᱜᱽᱲᱤᱡ ᱫᱚᱠᱟᱱ ᱟᱨ ᱡᱚᱢ ᱧᱩ ᱨᱮᱱᱟᱜ ᱫᱚᱠᱟᱱ ᱠᱚᱦᱚᱸ ᱛᱟᱦᱮᱸ ᱠᱟᱱᱟ᱾ ᱡᱚᱢ ᱧᱩ ᱫᱚᱠᱟᱱ ᱥᱮ ᱥᱴᱚᱞ ᱠᱚ ᱟᱹᱜᱩ ᱞᱮᱫ ᱟᱠᱚᱣᱟᱜ ᱟᱹᱱᱟᱹᱭᱠᱟᱹᱣ ᱠᱚ ᱞᱟᱹᱭ ᱥᱚᱫᱚᱨ ᱟᱠᱟᱫ, ᱚᱱᱟ ᱜᱮᱵᱚᱱ ᱟᱸᱡᱚᱢ ᱞᱮᱜᱮ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨ ᱨᱮ ᱫᱤᱞᱤᱯ ᱢᱟᱱᱰᱤ᱾ ᱤᱧᱟᱹᱜ ᱧᱩᱛᱩᱢ ᱫᱚ ᱦᱩᱭᱩᱜ ᱠᱟᱱᱟ ᱨᱤᱛᱟ ᱥᱚᱨᱮᱱ᱾ ᱩᱯᱨᱩᱢ ᱫᱚ? ᱩᱯᱨᱩᱢ ᱫᱚ ᱦᱩᱭᱩᱜ ᱠᱟᱱᱟ ᱱᱚᱣᱟ ᱠᱮ ᱡᱷᱟᱨᱱᱟ ᱜᱟᱶᱛᱟ ᱨᱮᱱ ᱥᱚᱦᱮᱫ ᱠᱟᱱᱟᱞᱤᱧ᱾ ᱟᱯᱮ ᱱᱚᱰᱮ ᱪᱮᱫ ᱠᱚ ᱦᱮᱱᱟᱜ ᱛᱟᱯᱮᱭᱟ ᱱᱚᱣᱟ? ᱟᱞᱮ ᱱᱚᱰᱮ ᱢᱮᱱᱟᱜ ᱛᱟᱞᱮᱭᱟ ᱥᱚᱨᱵᱚᱛ, ᱢᱟᱱᱮ ᱵᱤᱵᱷᱤᱱᱱᱚ ᱨᱚᱠᱚᱢ ᱥᱚᱨᱵᱚᱛ ᱢᱮᱱᱟᱜᱼᱟ᱾ ᱵᱮᱨᱮᱞ ᱩᱞ ᱨᱮᱱᱟᱜ ᱥᱚᱨᱵᱚᱛ, ᱥᱤᱸᱡᱚ ᱥᱚᱨᱵᱚᱛ, ᱟᱨ ᱡᱟᱦᱟᱸ ᱠᱚ ᱞᱟᱹᱭ ᱫᱟ ᱠᱟᱵᱽᱡᱤ ᱞᱮᱵᱩ ᱨᱮᱱᱟᱜ ᱥᱚᱨᱵᱚᱛ, ᱟᱨ ᱪᱷᱟᱹᱛᱩ ᱥᱚᱨᱵᱚᱛ᱾ ᱟᱪᱪᱷᱟ, ᱱᱚᱣᱟ ᱩᱭᱦᱟᱹᱨ ᱪᱤᱠᱟᱹᱛᱮ ᱦᱮᱡ ᱮᱱ ᱛᱟᱯᱮᱭᱟ? ᱱᱚᱣᱟ ᱩᱭᱦᱟᱹᱨ ᱫᱚ ᱦᱮᱡ ᱟᱠᱟᱱ ᱛᱟᱞᱮᱭᱟ ᱱᱚᱣᱟ ᱤᱫᱤ ᱠᱟᱛᱮᱫ ᱡᱮ ᱱᱚᱜᱼᱚᱭ ᱡᱮ ᱟᱵᱚ ᱥᱟᱱᱛᱟᱲ ᱥᱚᱢᱟᱡᱽ ᱨᱮᱱ ᱠᱩᱲᱤ ᱦᱚᱯᱚᱱ ᱫᱚ ᱚᱲᱟᱜ ᱨᱮᱜᱮ ᱵᱚᱱ ᱛᱟᱦᱮᱱ ᱠᱟᱱᱟ, ᱠᱷᱟᱹᱞᱤ ᱫᱟᱠᱟ ᱩᱛᱩ ᱨᱮᱜᱮ ᱤᱭᱟᱹ ᱢᱮᱱᱟᱜ ᱵᱚᱱᱟ, ᱵᱮᱥᱛᱚ ᱢᱮᱱᱟᱜ ᱵᱚᱱᱟ᱾ ᱟᱫᱚ ᱡᱮᱦᱮᱛᱩ ᱟᱵᱚ ᱥᱟᱱᱛᱟᱲ ᱥᱚᱢᱟᱡᱽ ᱡᱮᱢᱚᱱ ᱞᱟᱦᱟᱱᱛᱤ ᱤᱫᱤᱜ ᱛᱟᱵᱚᱱ ᱢᱟ, ᱚᱱᱟ ᱤᱫᱤ ᱠᱟᱛᱮᱫ ᱡᱮᱢᱚᱱ ᱟᱵᱚ ᱥᱚᱢᱟᱡᱽ ᱨᱮᱱ ᱠᱚ ᱵᱟᱦᱨᱮ ᱵᱚᱱ ᱩᱰᱩᱠ ᱫᱟᱲᱮᱭᱟᱜ ᱢᱟ, ᱠᱩᱲᱤ ᱦᱚᱯᱚᱱ ᱠᱚ, ᱚᱱᱟ ᱠᱚ ᱤᱫᱤ ᱠᱟᱛᱮᱫ ᱡᱮᱢᱚᱱ ᱠᱤᱪᱷᱩ ᱟᱭ ᱩᱯᱟᱹᱭ ᱦᱚᱸ ᱦᱩᱭᱩᱜ ᱢᱟ, ᱟᱨ ᱱᱚᱛᱮ ᱥᱚᱢᱟᱡᱽ ᱦᱚᱸ ᱞᱟᱦᱟᱱᱛᱤ ᱥᱮᱫ ᱪᱟᱞᱟᱜ ᱛᱟᱵᱚᱱ ᱢᱟ, ᱚᱱᱟ ᱤᱫᱤ ᱠᱟᱛᱮ ᱜᱮ ᱟᱞᱮ ᱫᱚ ᱱᱚᱣᱟ ᱫᱚᱞᱮ ᱫᱚᱦᱚ ᱟᱠᱟᱫᱼᱟ᱾ ᱟᱨ ᱡᱮᱢᱚᱱ ᱵᱤᱵᱷᱤᱱᱱᱚ ᱡᱟᱭᱜᱟ ᱠᱷᱚᱱ ᱠᱚ ᱦᱤᱡᱩᱜ ᱠᱟᱱᱟ, ᱩᱱᱠᱩ ᱡᱮᱢᱚᱱ ᱡᱟᱦᱟᱸᱭ ᱨᱮᱸᱜᱮᱡ ᱨᱟᱵᱟᱝ ᱥᱮ ᱛᱮᱛᱟᱝ ᱠᱚ ᱢᱮᱱᱟᱜᱼᱟ, ᱩᱱᱠᱩ ᱡᱮᱢᱚᱱ ᱛᱮᱛᱟᱝ ᱢᱟᱨᱠᱚᱛᱚᱜ ᱛᱟᱠᱚ ᱢᱟ, ᱚᱱᱟ ᱦᱚᱛᱮᱡ ᱛᱮ ᱱᱚᱣᱟ ᱥᱚᱨᱵᱚᱛ ᱠᱚᱫᱚᱞᱮ ᱫᱚᱦᱚ ᱟᱠᱟᱫᱟ᱾ ᱱᱚᱰᱮ ᱪᱮᱫ ᱞᱮᱠᱟ ᱟᱯᱮ ᱥᱟᱲᱟ ᱧᱟᱢ ᱠᱮᱫᱟ ᱯᱮ? ᱱᱚᱰᱮ ᱪᱮᱫ ᱞᱮᱠᱟ ᱠᱤᱨᱤᱧ ᱟᱹᱠᱷᱨᱤᱧ ᱦᱩᱭᱱᱟ? ᱚ, ᱠᱤᱨᱤᱧ ᱟᱹᱠᱷᱨᱤᱧ ᱫᱚ ᱦᱚᱞᱟ ᱠᱷᱚᱱᱟᱜ ᱦᱩᱭ ᱠᱟᱱᱟ ᱛᱚ, ᱵᱷᱟᱜᱤ ᱜᱮ ᱦᱩᱭ ᱠᱟᱱ ᱛᱟᱞᱮᱭᱟ᱾ ᱟᱯᱟᱛᱚᱛᱚ ᱱᱤᱛᱚᱜ ᱦᱚᱲ ᱫᱚ ᱩᱱᱟᱹᱜ ᱫᱚ ᱡᱟᱹᱥᱛᱤ ᱵᱟᱹᱱᱩᱜ ᱠᱚᱣᱟ ᱛᱚ, ᱡᱩᱫᱤ ᱪᱮᱫ ᱞᱮᱠᱟ ᱦᱚᱲ ᱡᱚᱢᱟᱭᱮᱛ ᱡᱩᱫᱤ ᱠᱚ ᱦᱩᱭ ᱠᱚᱜᱼᱟ, ᱛᱮᱢᱚᱱ ᱦᱩᱭ ᱠᱚᱜᱼᱟ, ᱥᱮᱨᱚᱠᱚᱢ ᱚᱱᱩᱥᱟᱨ ᱛᱮᱫᱚ ᱵᱷᱟᱜᱮ ᱜᱮ ᱟᱹᱠᱷᱨᱤᱧ ᱟᱠᱟᱱ ᱛᱟᱞᱮᱭᱟ᱾ ᱡᱮᱢᱚᱱ ᱩᱞ ᱥᱚᱨᱵᱚᱛ ᱫᱚ ᱦᱚᱞᱟ ᱫᱚ ᱪᱟᱵᱟ ᱟᱠᱟᱱ ᱛᱟᱞᱮᱭᱟ, ᱟᱨ ᱛᱮᱦᱮᱧ ᱦᱚᱸ ᱪᱟᱵᱟ ᱞᱮᱠᱟᱜᱮ᱾ ᱱᱚᱣᱟ ᱵᱟᱫ ᱠᱚᱨᱮ ᱟᱨᱚ ᱡᱟᱦᱟᱸ ᱠᱚᱨᱮ ᱪᱟᱞᱟᱣ ᱠᱟᱱᱟ ᱯᱮ? ᱱᱤᱭᱟᱹ ᱜᱮ ᱯᱨᱚᱛᱷᱚᱢ ᱠᱟᱱ ᱛᱟᱞᱮᱭᱟ, ᱵᱟᱞᱮ ᱪᱟᱞᱟᱣ ᱠᱟᱱᱟ᱾ ᱮᱦᱚᱵ ᱦᱩᱭ ᱟᱠᱟᱱᱟ, ᱮᱨᱯᱚᱨᱮ ᱡᱟᱦᱟᱸ ᱠᱚᱨᱮ ᱧᱟᱢ ᱞᱮᱱᱠᱷᱟᱱ ᱚᱱᱠᱟ ᱪᱟᱱᱥ ᱠᱚ, ᱛᱟᱦᱞᱮ ᱪᱟᱞᱟᱜ ᱦᱩᱭᱩᱜᱼᱟ᱾ আমি চিন্ময়ী মারান্ডি। ঝাড়গ্রামের উপর যে ট্রাইবাল কালেকশনের যে প্রোগ্রাম চলছে দুদিন ধরে, আজ তার অন্তিম দিন, কি বলবেন এই নিয়ে? খুব ভালো প্রোগ্রাম হচ্ছে এখানে, গতকাল থেকে যেটা শুরু হয়েছে। দেখছি আমরা এত ভালো একটা সুন্দর পরিবেশের মধ্যে একটা আমাদের ঝাড়গ্রামের উপরে এইটা প্রথমবারই হচ্ছে। আর শুধু মানে ট্রাইবালদেরকেই একটা চান্স দেওয়া হয়েছে, এইটা আমি স্বাগত জানাই। এখানে যারা উদ্যোক্তারা আছেন ওনাদেরকেও আমি স্বাগত জানাই, ওদেরকে অনেক অনেক ধন্যবাদ জানাই। কেন কি আমাদের ট্রাইবালদের মধ্যে যে কলা কৌশলগুলো আছে, ওইগুলো যাতে আসছে দিনে লোকের কাছে পৌঁছায়, আর ওরা যাতে খুব ভালোভাবে একটা প্ল্যাটফর্ম পায়। আর এখানে যে কেনা বেচাগুলো হচ্ছে, সেগুলোও খুব ভালো হচ্ছে। এখানে শুধু শাড়ি কেন, এখানে বিভিন্ন প্রকার মানে হাতের তৈরি হস্তশিল্প, হাতের তৈরি কাজ, আর মানে আমাদের যে খাদ্য, সেইটাও এখানে প্রদর্শিত করা হয়েছে। লোক অনেকে খেয়েও গেছেন। খুব ভালো লাগছে এখানে এসে, আর এটা সাকসেস হয়েছে বলে আমি মনে করছি। ᱨᱟᱱᱤ ᱠᱤᱥᱠᱩ᱾ ᱟᱹᱞᱤᱧ ᱫᱚ ᱡᱷᱟᱲᱜᱨᱟᱢ ᱨᱮᱜᱮ ᱞᱤᱧ ᱛᱟᱦᱮᱱᱟ, ᱟᱨ ᱵᱤᱫᱽᱫᱟᱥᱟᱜᱚᱨ ᱯᱚᱞᱞᱤ ᱨᱮ ᱟᱹᱞᱤᱧᱟᱜ ᱚᱲᱟᱜ ᱫᱚ, ᱡᱷᱟᱲᱜᱨᱟᱢ ᱵᱤᱫᱽᱫᱟᱥᱟᱜᱚᱨ ᱯᱚᱞᱞᱤ ᱨᱮ᱾ ᱟᱨ ᱚᱲᱟᱜ ᱜᱚᱢᱠᱮ ᱫᱚ ᱰᱚᱠᱴᱚᱨ ᱚᱢᱤᱭᱚ ᱠᱤᱥᱠᱩ᱾ ᱱᱚᱣᱟ ᱜᱮ ᱛᱟᱹᱞᱤᱧ ᱩᱯᱨᱩᱢ᱾ ᱟᱨ ᱟᱹᱞᱤᱧ ᱫᱚ ᱵᱟᱝ, ᱡᱷᱟᱨᱱᱟ ᱥᱴᱚᱞ ᱫᱚ ᱚᱠᱟ ᱠᱷᱚᱱ ᱯᱮ ᱟᱹᱜᱩ ᱟᱠᱟᱫᱟ? ᱟᱞᱮ ᱫᱚ ᱵᱮᱞᱯᱟᱦᱟᱲᱤ ᱢᱩᱦᱩᱞᱵᱚᱱᱤ ᱠᱷᱚᱱ ᱞᱮ ᱟᱹᱜᱩ ᱟᱠᱟᱫᱟ ᱠᱮ ᱡᱷᱟᱨᱱᱟ ᱥᱴᱚᱞ ᱫᱚ᱾ ᱱᱚᱣᱟ ᱥᱴᱚᱞ ᱨᱮ ᱪᱮᱫ ᱞᱮᱠᱟ ᱠᱤᱨᱤᱧ ᱟᱹᱠᱷᱨᱤᱧ ᱦᱩᱭᱩᱜ ᱠᱟᱱᱟ? ᱠᱤᱨᱤᱧ ᱟᱹᱠᱷᱨᱤᱧ ᱟᱯᱟᱛᱚᱛᱚ ᱢᱚᱴᱟᱢᱩᱴᱤ ᱴᱷᱤᱠ ᱜᱮᱭᱟ᱾ ᱟᱞᱮ ᱫᱚ ᱠᱤᱨᱤᱧ ᱟᱹᱠᱷᱨᱤᱧ ᱵᱟᱠᱷᱨᱟ ᱫᱚ ᱵᱟᱞᱮ ᱦᱮᱡ ᱟᱠᱟᱱᱟ ᱱᱚᱰᱮ ᱫᱚ, ᱡᱮᱦᱮᱛᱩ ᱱᱚᱰᱮ ᱴᱨᱟᱭᱵᱟᱞ ᱮᱠᱡᱤᱵᱤᱥᱚᱱ ᱠᱚ ᱫᱚᱦᱚ ᱟᱠᱟᱫᱟ, ᱚᱱᱟ ᱦᱤᱥᱟᱹᱵ ᱯᱟᱥᱴᱟ ᱛᱮ ᱡᱮ ᱵᱟᱝ, ᱟᱵᱚ ᱦᱚᱸ ᱢᱮᱱᱟᱜ ᱵᱚᱱ ᱜᱮᱭᱟ, ᱟᱵᱚ ᱦᱚᱸᱵᱚᱱ ᱫᱟᱲᱮᱭᱟᱜ ᱜᱮᱭᱟ, ᱚᱱᱟ ᱠᱷᱟᱹᱛᱤᱨ ᱟᱞᱮ ᱫᱚ ᱦᱮᱡ ᱫᱚ, ᱡᱮ ᱟᱹᱠᱷᱨᱤᱧ ᱜᱮ ᱦᱩᱭᱩᱜ ᱛᱤᱧᱟ ᱚᱱᱟ ᱠᱟᱛᱷᱟ ᱫᱚ ᱵᱟᱝ ᱠᱟᱱᱟ ᱱᱚᱣᱟ ᱫᱚ᱾ ᱪᱮᱫ ᱪᱮᱫ ᱟᱭᱴᱮᱢ ᱢᱮᱱᱟᱜᱼᱟ ᱱᱚᱣᱟ? ᱯᱨᱚᱛᱷᱚᱢ ᱠᱟᱛᱷᱟ, ᱡᱮᱦᱮᱛᱩ ᱥᱤᱛᱩᱝ ᱞᱚᱞᱚ ᱫᱤᱱ ᱠᱟᱱᱟ, ᱫᱟᱜ ᱛᱮᱛᱟᱝ ᱫᱚ ᱢᱮᱱᱟᱜ ᱜᱮᱭᱟ᱾ ᱱᱚᱨᱢᱟᱞ ᱫᱟᱜ ᱫᱚ ᱡᱷᱚᱛᱚ ᱦᱚᱲ ᱜᱮᱵᱚᱱ ᱧᱩᱭᱮᱫᱟ᱾ ᱚᱱᱟ ᱵᱟᱠᱷᱨᱟ ᱛᱮ ᱠᱟᱹᱡ ᱱᱟᱥᱮᱱᱟᱜ ᱯᱟᱞᱴᱟᱣ ᱠᱟᱛᱮ ᱫᱤᱥᱚᱢ ᱨᱮ ᱡᱟᱦᱟᱸ ᱞᱮᱠᱟ ᱵᱚᱱ ᱧᱩᱭᱟ ᱟᱨᱠᱤ, ᱡᱮ ᱫᱚᱢᱮ ᱛᱮᱛᱟᱝ ᱠᱟᱫᱤᱧᱟ, ᱦᱟᱯᱮ ᱠᱟᱹᱡ ᱥᱤᱸᱡᱚ ᱥᱚᱨᱵᱚᱛ ᱤᱧ ᱵᱮᱱᱟᱣ ᱞᱮᱜᱮ᱾ ᱚᱱᱟᱛᱮ ᱥᱤᱸᱡᱚ ᱥᱚᱨᱵᱚᱛ ᱢᱮᱱᱟᱜᱼᱟ ᱱᱚᱰᱮ᱾ ᱟᱪᱪᱷᱟ᱾ ᱛᱟᱨᱯᱚᱨᱮ ᱚᱱᱟ ᱯᱚᱨᱮ ᱢᱮᱱᱟᱜᱼᱟ ᱩᱞ ᱨᱟᱯᱟᱜ ᱨᱮᱱᱟᱜ ᱥᱚᱨᱵᱚᱛ ᱟᱨᱠᱤ᱾ ᱚᱱᱟ ᱫᱚ ᱩᱞ ᱨᱟᱯᱟᱜ? ᱦᱳᱭ, ᱚᱱᱟ ᱩᱞ ᱨᱟᱯᱟᱜ ᱠᱟᱱᱟ᱾ ᱛᱟᱨᱯᱚᱨᱮ ᱞᱟᱹᱭᱟ ᱪᱷᱟᱛᱩ ᱨᱮᱱᱟᱜ ᱢᱮᱱᱟᱜᱼᱟ᱾ ᱪᱷᱟᱛᱩ᱾ ᱠᱤᱱᱛᱩ ᱡᱷᱚᱛᱚ ᱠᱷᱚᱱᱟᱜ ᱪᱟᱦᱤᱫᱟ ᱦᱩᱭᱩᱜ ᱠᱟᱱᱟ ᱩᱞ ᱨᱮᱱᱟᱜ ᱜᱮ ᱱᱤᱛᱚᱜ ᱫᱚ᱾ ᱡᱷᱚᱛᱚ ᱦᱚᱲ ᱜᱮ ᱞᱟᱹᱭ ᱫᱟᱠᱚ ᱩᱞ ᱥᱚᱨᱵᱚᱛ ᱜᱮᱞᱮ ᱧᱩᱭᱟ᱾ ᱥᱩᱠᱨᱤ ᱡᱤᱞ ᱢᱟ ᱱᱚᱣᱟ ᱫᱚ ᱴᱨᱮᱰᱤᱥᱚᱱᱟᱞ ᱯᱷᱩᱰ ᱠᱟᱱ ᱛᱟᱵᱚᱱᱟ᱾ ᱥᱩᱠᱨᱤ ᱡᱤᱞ? ᱦᱳᱭ, ᱱᱚᱣᱟ ᱫᱚ ᱡᱷᱚᱛᱚ ᱦᱚᱲ ᱜᱮ ᱠᱩᱥᱤᱭᱟᱜᱼᱟ ᱠᱚ᱾ ᱟᱨ ᱱᱚᱣᱟ ᱫᱚ, ᱟᱨ ᱦᱩᱭᱩᱜ ᱠᱟᱱᱟ ᱡᱟᱦᱟᱸ ᱠᱷᱩᱵ ᱠᱚᱢ ᱜᱮ, ᱢᱟᱱᱮ ᱠᱷᱩᱵ ᱠᱚᱢ ᱜᱮ ᱦᱚᱲ ᱜᱮ ᱵᱟᱲᱟᱭᱟᱠᱚ, ᱠᱷᱩᱵ ᱠᱚᱢ ᱦᱚᱲ ᱜᱮᱠᱚ ᱡᱚᱢᱟᱠᱚ ᱟᱨᱠᱤ᱾ ᱟᱢᱥᱤ ᱞᱮᱴᱚ? ᱦᱳᱭ, ᱱᱚᱣᱟ ᱫᱚ ᱟᱢᱥᱤ ᱞᱮᱴᱚ ᱦᱩᱭᱩᱜ ᱠᱟᱱᱟ, ᱟᱢᱥᱤ ᱞᱮᱴᱚ᱾ ᱡᱟᱦᱟᱱᱟᱜ ᱨᱮᱜᱮ ᱥᱤᱢ ᱡᱤᱞ ᱞᱮᱴᱚ᱾ ᱥᱤᱢ ᱡᱤᱞ ᱞᱮᱴᱚ ᱟᱨᱠᱤ᱾ ᱦᱮᱸ, ᱦᱮᱸ, ᱦᱮᱸ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾